ᱵᱷᱤᱢ, ᱵᱷᱤᱢ ᱢᱤᱰᱤᱭᱟᱢ᱾ ᱵᱷᱤᱢ ᱢᱤᱰᱤᱭᱟᱢ, ᱢᱚᱜᱽᱞᱟ ᱮᱠᱥᱯᱨᱮᱥ᱾ ᱡᱚᱜᱚᱫᱟ ᱦᱟᱹᱴᱤᱧ ᱨᱮ ᱢᱮᱱᱟᱭᱟ᱾ ᱚᱠᱟ ᱛᱤ ᱛᱮ ᱫᱟᱛᱨᱚᱢ ᱠᱚ ᱥᱟᱵᱟ? ᱡᱚᱡᱚᱢ ᱛᱤ ᱛᱮ᱾ ᱡᱚᱡᱚᱢ ᱛᱤ ᱛᱮ, ᱦᱟᱴ, ᱡᱟᱸᱜᱟ ᱛᱮᱠᱚ ᱤᱨᱟ᱾ ᱵᱟᱵᱟ, ᱪᱮᱫ ᱪᱟ ᱟᱹᱰᱤ ᱵᱷᱮᱜᱟᱨ ᱜᱮ᱾ ᱟᱫᱟᱧ ᱞᱟᱜᱟᱣ ᱧᱚᱜ ᱟᱠᱟᱫᱟ᱾ ᱟᱫᱟ ᱵᱟ, ᱚᱱᱟ ᱫᱚ ᱫᱮᱥᱤ ᱪᱟ ᱠᱚ ᱢᱮᱱᱟ᱾ ᱱᱚᱣᱟᱢ ᱧᱩ ᱟᱠᱟᱫ? ᱱᱚᱝᱠᱟᱧ ᱜᱮᱥ ᱟᱠᱟᱱᱟ ᱥᱮ? ᱦᱮᱸ᱾ ᱫᱟᱠᱟ ᱩᱛᱩ ᱤᱥᱤᱱᱚᱜᱼᱟ ᱚᱱᱟ ᱜᱮᱥ ᱛᱮ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 18 ᱛᱟᱹᱨᱤᱠᱷ, ᱢᱮᱱᱫᱚ ᱱᱟᱦᱟᱜ ᱢᱚᱝᱜᱚᱞᱵᱟᱨ ᱛᱟᱵᱚᱱ, ᱴᱟᱭᱤᱢ ᱥᱟᱰᱮ ᱱᱟ 8:22᱾ ᱟᱨ ᱱᱤᱛᱚᱜ ᱫᱚ ᱱᱟᱦᱟᱜ ᱟᱹᱰᱤ ᱥᱟᱺᱜᱤᱧ ᱫᱤᱥᱚᱢᱤᱧ ᱚᱰᱚᱠᱚᱜ ᱞᱟᱹᱜᱤᱫᱚᱜ ᱛᱟᱵᱚᱱ ᱚᱲᱟᱜ ᱠᱷᱚᱱᱟᱜ, ᱢᱮᱱᱫᱚ ᱱᱟᱦᱟᱜ ᱠᱟᱥᱤᱞᱟ ᱯᱷᱩᱴᱵᱚᱞ ᱴᱩᱨᱱᱟᱢᱮᱱᱴ, ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱯᱟᱹᱠᱩᱲ ᱛᱟᱵᱚᱱ᱾ ᱢᱟᱱᱮ ᱟᱹᱰᱤ ᱥᱟᱺᱜᱤᱧ ᱢᱮᱱᱠᱷᱟᱱ ᱟᱹᱰᱤ ᱥᱟᱺᱜᱤᱧ᱾ ᱟᱫᱚ ᱛᱮᱦᱮᱧ ᱨᱮ ᱱᱟᱦᱟᱜ ᱚᱰᱚᱠ ᱦᱩᱭᱩᱜ ᱠᱟᱱᱟ ᱟᱨ ᱠᱷᱮᱞ ᱫᱚ ᱱᱟᱦᱟᱜ ᱜᱟᱯᱟ ᱢᱮᱱᱟᱜᱼᱟ ᱛᱟᱵᱚᱱ᱾ ᱟᱫᱚ ᱤᱧᱟᱹᱜ ᱵᱟᱭᱤᱠ ᱛᱮᱜᱮ ᱱᱟᱦᱟᱜ ᱟᱛᱨᱟ ᱵᱷᱳᱨ ᱫᱚ ᱱᱟᱦᱟᱜ ᱤᱧ ᱥᱮᱱᱚᱜᱼᱟ ᱛᱟᱵᱚᱱ, ᱟᱨ ᱱᱚᱣᱟ ᱵᱟᱭᱤᱠ ᱱᱟᱦᱟᱜ ᱤᱧ ᱵᱟᱹᱜᱤᱭᱟᱜᱼᱟ᱾ ᱤᱱᱟᱹ ᱯᱚᱨᱮ ᱮᱸᱰᱮ ᱠᱷᱚᱱᱟᱜ ᱫᱚ ᱱᱟᱦᱟᱜ ᱠᱚᱲᱟ ᱠᱚ ᱥᱟᱞᱟᱜ ᱢᱤᱫ ᱫᱷᱟᱣ ᱛᱮ ᱜᱟᱹᱰᱤ ᱛᱮ ᱱᱟᱦᱟᱜ ᱞᱮ ᱥᱮᱱᱚᱜᱼᱟ ᱛᱟᱵᱚᱱ᱾ ᱛᱚ ᱴᱟᱭᱤᱢ ᱱᱟᱦᱟᱜ 8:22 ᱦᱩᱭᱱᱟ ᱟᱨ ᱟᱹᱰᱤ ᱥᱟᱺᱜᱤᱧ ᱜᱮ ᱱᱟᱦᱟᱜ ᱥᱮᱱ ᱦᱩᱭᱩᱜᱼᱟ᱾ ᱯᱟᱠᱷᱟᱯᱟᱠᱷᱤ ᱟᱞᱮ ᱠᱟᱥᱤᱞᱟ, ᱢᱟᱱᱮ ᱡᱟᱦᱟᱸ ᱡᱟᱭᱜᱟ ᱱᱟᱦᱟᱜ ᱯᱷᱩᱴᱵᱚᱞ ᱠᱷᱮᱞ ᱦᱩᱭᱩᱜ ᱠᱟᱱᱟ, ᱮᱸᱰᱮ ᱥᱮᱴᱮᱨᱚᱜ ᱛᱮ ᱱᱟᱦᱟᱜ ᱧᱤᱫᱟᱹ 10ᱚᱜ ᱠᱟᱱᱟ ᱪᱚᱞᱮ, ᱧᱤᱫᱟᱹ 12 ᱵᱟᱡᱮ ᱱᱟᱦᱟᱜ ᱞᱮ ᱥᱟᱰᱮ ᱦᱚᱪᱚᱭᱮᱫᱼᱟ, ᱚᱱᱟ ᱫᱚ ᱱᱟᱦᱟᱜ ᱚᱠᱛᱚ ᱜᱮ ᱱᱟᱦᱟᱜ ᱞᱟᱹᱭᱟ᱾ ᱟᱫᱚ ᱤᱧ ᱦᱚᱸ ᱛᱟᱵᱚᱱ ᱵᱟᱹᱭ ᱵᱟᱹᱭ ᱛᱮ ᱤᱧ ᱦᱚᱸ ᱚᱰᱚᱠ ᱩᱛᱟᱹᱨᱚᱜᱼᱟ, ᱪᱮᱫᱟᱜ ᱥᱮ ᱥᱟᱺᱜᱤᱧ ᱦᱚᱨ ᱵᱟᱹᱭ ᱵᱟᱹᱭ ᱛᱮ ᱥᱩᱨ ᱤᱫᱤ ᱦᱩᱭᱩᱜᱼᱟ᱾ ᱟᱨ ᱟᱭᱳ ᱦᱚᱸ ᱠᱟᱹᱴᱤᱡ ᱞᱟᱹᱭ ᱧᱚᱜ ᱦᱩᱭᱩᱜᱼᱟ ᱡᱮ ᱥᱮᱱᱚᱜ ᱠᱟᱹᱱᱟᱹᱧ ᱢᱮᱱᱛᱮ ᱯᱷᱩᱴᱵᱚᱞ ᱠᱷᱮᱞ᱾ ᱟᱨ ᱛᱮᱦᱮᱧ ᱥᱮᱛᱟᱜ ᱨᱮ ᱟᱭᱳ ᱵᱮᱸᱜᱟᱲ ᱠᱚ ᱵᱟᱯᱷᱟᱣ ᱞᱟᱜᱼᱟ, ᱢᱮᱱᱮᱫᱼᱟ ᱵᱟᱹᱵᱩ ᱱᱟᱦᱟᱜ ᱫᱟᱠᱟ ᱱᱟᱦᱟᱜ ᱮ ᱡᱚᱢᱟ, ᱵᱮᱸᱜᱟᱲ ᱠᱚ ᱪᱮᱫ ᱠᱚ ᱵᱤᱞᱟᱹᱛᱤ ᱠᱚ ᱟᱹᱰᱤ ᱪᱮᱦᱨᱟ ᱥᱤᱵᱤᱞ ᱥᱤᱵᱤᱞᱟᱜ ᱩᱛᱩᱭᱮᱫ ᱛᱟᱦᱮᱸᱫ᱾ ᱟᱫᱚ ᱫᱟᱠᱟ ᱦᱚᱸ ᱵᱟᱹᱧ ᱡᱚᱢ ᱫᱟᱲᱮᱭᱟᱜ ᱠᱟᱱᱟ ᱛᱟᱵᱚᱱ᱾ ᱟᱨ ᱱᱤᱛᱚᱜ ᱱᱟᱦᱟᱜ ᱟᱭᱳ ᱩᱛᱩ ᱪᱚᱸᱫᱟ ᱨᱮ ᱢᱮᱱᱟᱭᱟ᱾ ᱟᱨ ᱱᱚᱣᱟ ᱫᱚ ᱪᱮᱫ ᱟᱲᱟᱜ ᱮᱢ ᱩᱛᱩᱭ ᱞᱟᱹᱜᱤᱫ? ᱱᱚᱣᱟ ᱫᱚ ᱵᱟᱵᱟᱭ ᱥᱤᱫ ᱟᱠᱟᱫᱮ ᱢᱮ, ᱩᱛᱩ ᱛᱚᱨᱟ ᱠᱟᱜ᱾ ᱪᱮᱫ ᱟᱲᱟᱜ ᱠᱟᱱᱟ? ᱜᱟᱹᱫᱷᱟᱹᱨᱤ ᱟᱲᱟᱜ᱾ ᱜᱟᱹᱫᱷᱟᱹᱨᱤ ᱟᱲᱟᱜ, ᱚ ᱦᱚᱸ᱾ ᱟᱨ ᱚᱱᱟ ᱫᱚ ᱪᱮᱫ ᱮᱢ ᱪᱚᱸᱫᱟ ᱜᱚᱫ ᱟᱠᱟᱜᱼᱟ? ᱚᱱᱟ ᱫᱚ ᱪᱟᱧ ᱪᱚᱸᱫᱟ ᱧᱚᱜ ᱟᱠᱟᱜᱼᱟ᱾ ᱪᱟ? ᱦᱚᱸ᱾ ᱩᱠᱩᱨᱤᱡ ᱢᱟᱥᱮ ᱪᱮᱫ ᱚᱪᱚᱜ ᱧᱚᱜ ᱢᱮ᱾ ᱵᱟᱵᱟ ᱵᱟᱠᱷᱟᱨ? ᱦᱳᱭ᱾ ᱵᱟᱵᱟ, ᱪᱮᱫ ᱪᱟ ᱟᱹᱰᱤ ᱵᱷᱮᱜᱟᱨ ᱜᱮ᱾ ᱟᱫᱟᱧ ᱞᱟᱜᱟᱣ ᱧᱚᱜ ᱟᱠᱟᱫᱟ᱾ ᱟᱫᱟ ᱵᱟ, ᱚᱱᱟ ᱫᱚ ᱫᱮᱥᱤ ᱪᱟ ᱠᱚ ᱢᱮᱱᱟ᱾ ᱱᱚᱣᱟᱢ ᱧᱩ ᱟᱠᱟᱫ ᱠᱷᱟᱱ ᱦᱚᱲᱢᱚ ᱡᱤᱣᱤ ᱠᱚ ᱠᱷᱟᱹᱞᱤ ᱯᱷᱩᱨᱛᱤ ᱜᱮ ᱵᱩᱡᱷᱟᱹᱣ ᱜᱚᱫᱚᱜᱼᱟ ᱪᱮ? ᱦᱳᱭ ᱵᱟ᱾ ᱦᱳᱭ ᱛᱚ᱾ ᱦᱳᱭ᱾ ᱟᱨ ᱤᱭᱟᱹ ᱠᱚᱫᱚ, ᱟᱨ ᱵᱟᱫ ᱵᱟᱹᱠᱤ ᱩᱛᱩ ᱠᱚᱫᱚᱢ ᱤᱥᱤᱱ ᱠᱮᱜᱼᱟ? ᱦᱳᱭ, ᱤᱥᱤᱱ ᱠᱮᱜᱼᱟ᱾ ᱫᱟᱠᱟ ᱠᱚᱦᱚᱸᱢ ᱤᱥᱤᱱ ᱠᱮᱜᱼᱟ? ᱦᱳᱭ, ᱫᱟᱠᱟ ᱩᱛᱩ ᱡᱚᱛᱚ ᱤᱥᱤᱱ ᱠᱮᱜᱼᱟ᱾ ᱟᱨ ᱱᱮᱛᱟᱨ ᱨᱟᱵᱟᱝ ᱫᱤᱱ ᱢᱟ ᱟᱞᱮ ᱢᱟ ᱥᱮᱛᱟᱜ ᱟᱹᱭᱩᱵ ᱵᱟᱱᱟᱨ ᱵᱮᱲᱟ ᱞᱮ ᱫᱟᱠᱟᱭᱮᱫᱼᱟ ᱛᱟᱵᱚᱱ᱾ ᱟᱫᱚ ᱠᱷᱟᱹᱛᱤᱨ ᱜᱤᱧ ᱫᱟᱠᱟ ᱞᱮᱜᱼᱟ, ᱵᱟᱢ ᱡᱚᱢ ᱞᱮᱜᱼᱟ᱾ ᱦᱳᱭ, ᱟᱫᱚ ᱟᱭᱳ ᱫᱟᱠᱟ ᱠᱚᱭ ᱪᱚᱸᱫᱟ ᱞᱟᱜᱼᱟ, ᱵᱤᱞᱟᱹᱛᱤ ᱠᱚ ᱵᱮᱸᱜᱟᱲ ᱠᱚᱭ ᱵᱟᱯᱷᱟᱣ ᱞᱟᱜᱼᱟ ᱛᱟᱦᱮᱸᱫ᱾ ᱟᱫᱚ ᱵᱟᱹᱧ ᱡᱚᱢ ᱫᱟᱲᱮᱭᱟᱜ ᱠᱟᱱᱟ ᱛᱟᱵᱚᱱ ᱩᱱᱟᱹᱜ ᱥᱮᱛᱟᱜ ᱨᱮ, ᱟᱨ ᱠᱚᱲᱟ ᱠᱚᱠᱚ ᱯᱷᱳᱱᱮᱜᱼᱟ, "ᱞᱚᱜᱚᱱ ᱫᱷᱟᱨᱟ ᱦᱤᱡᱩᱜ ᱢᱮ", ᱪᱮᱫᱟᱜ ᱥᱮ ᱟᱹᱰᱤ ᱥᱟᱺᱜᱤᱧ ᱞᱮ ᱥᱮᱱᱚᱜᱼᱟ ᱪᱮ᱾ ᱮᱱᱠᱷᱟᱱ ᱚᱱᱟ ᱦᱤᱥᱟᱹᱵ ᱛᱮ ᱱᱟᱦᱟᱜ ᱦᱚᱨᱚᱵᱚᱨᱚ ᱛᱮ ᱱᱟᱥᱛᱟ ᱵᱟᱲᱟ ᱠᱚᱜᱮᱧ ᱡᱚᱢ ᱧᱚᱜ ᱠᱮᱜᱼᱟ, ᱵᱤᱥᱠᱩᱴ ᱠᱚᱜᱮ ᱠᱟᱹᱴᱤᱡ, ᱚᱱᱟ ᱯᱷᱚᱲᱚ ᱢᱩᱲᱚ ᱠᱚ ᱪᱮᱫ ᱠᱚᱧ ᱟᱹᱜᱩ ᱧᱚᱜ ᱞᱟᱜᱼᱟ, ᱚᱱᱟ ᱠᱚ ᱡᱚᱢ ᱵᱟᱲᱟ ᱠᱟᱛᱮᱫ ᱱᱟᱦᱟᱜ ᱤᱧ ᱥᱮᱱᱚᱜ ᱠᱟᱱᱟ᱾ ᱮᱱᱠᱷᱟᱱ ᱫᱟᱠᱟ ᱫᱚ ᱵᱟᱹᱧ ᱡᱚᱢᱮᱜᱼᱟ᱾ ᱟᱫᱚ ᱤᱧ ᱵᱷᱟᱜᱽ ᱱᱟᱦᱟᱜ ᱡᱚᱢ ᱠᱟᱜ ᱢᱮ᱾ ᱦᱮᱸ? ᱦᱤᱡᱩᱜᱼᱟ ᱱᱟᱦᱟᱜ ᱤᱧ, ᱛᱮᱦᱮᱧ ᱞᱮ ᱥᱮᱱᱚᱜ ᱠᱟᱱᱟ, ᱢᱟᱱᱮ ᱜᱟᱯᱟ ᱠᱷᱮᱞ ᱢᱮᱱᱟᱜᱼᱟ, ᱢᱟᱱᱮ ᱢᱮᱭᱟᱝ ᱵᱟᱠᱷᱟᱱ ᱮᱸᱫᱽᱨᱟ ᱥᱮᱫ ᱱᱟᱦᱟᱜ᱾ ᱦᱳᱭ᱾ ᱦᱩᱲᱩ ᱤᱨᱚᱜ ᱠᱚᱫᱚ ᱛᱤᱱᱟᱹᱜ ᱥᱟᱺᱜᱤᱧ ᱮᱱᱟ? ᱦᱟᱱᱟ ᱵᱟᱹᱭᱦᱟᱹᱲ ᱢᱟ ᱜᱟᱯᱟ ᱫᱚ ᱵᱟᱭ ᱪᱟᱵᱟᱜᱼᱟ, ᱢᱮᱭᱟᱝ ᱠᱚᱛᱮ ᱟᱨ ᱱᱚᱰᱮ ᱵᱚ ᱮᱦᱚᱵᱟ ᱱᱚᱣᱟ ᱵᱟᱹᱭᱦᱟᱹᱲ᱾ ᱦᱳᱭ ᱛᱚ᱾ ᱟᱫᱚ ᱜᱷᱩᱴᱩ ᱫᱚ ᱟᱨ ᱛᱤᱱᱟᱹᱜ ᱫᱤᱱ ᱜᱟᱱ ᱞᱟᱜᱟᱜᱼᱟ ᱦᱩᱲᱩ ᱤᱨᱚᱜ? ᱟᱨ ᱢᱤᱫ ᱦᱟᱴ᱾ ᱟᱨ ᱢᱤᱫ ᱦᱟᱴ? ᱤᱱᱟᱹᱜ ᱠᱷᱟᱱ ᱜᱮ ᱪᱟᱵᱟᱜᱼᱟ᱾ ᱦᱤᱡᱩᱜ ᱜᱩᱨᱩᱵᱟᱨ ᱵᱟᱹᱭᱦᱟᱹᱲ ᱦᱟᱸᱰᱮᱱᱟᱜ ᱜᱟᱰᱟ ᱞᱮ ᱪᱟᱵᱟᱭᱟ ᱟᱨ ᱱᱚᱰᱮ ᱠᱷᱚᱱ ᱮᱦᱚᱵᱚᱜᱼᱟ ᱟᱨᱦᱚᱸ᱾ ᱦᱳᱭ ᱛᱚ᱾ ᱟᱨ ᱵᱤᱸᱰᱟᱹ ᱫᱚ ᱟᱹᱰᱤ ᱜᱟᱱ ᱢᱮᱱᱟᱜᱼᱟ ᱜᱚᱴᱟ ᱵᱟᱹᱫᱽ᱾ ᱦᱳᱭ ᱛᱚ᱾ ᱵᱟᱭ ᱥᱮᱴᱮᱨ ᱟᱠᱟᱱᱟ ᱵᱤᱸᱰᱟᱹ᱾ ᱢᱟᱱᱮ ᱱᱟᱦᱟᱜ ᱱᱮᱥ ᱫᱚ ᱱᱟᱦᱟᱜ ᱢᱮᱥᱤᱱ ᱛᱮᱜᱮ ᱱᱟᱦᱟᱜ ᱦᱩᱲᱩ ᱠᱚᱫᱚ ᱞᱮ ᱫᱟᱞ ᱦᱚᱪᱚᱭᱟ ᱛᱟᱵᱚᱱ᱾ ᱠᱷᱟᱹᱞᱤ ᱚᱲᱟᱜ ᱫᱟᱞᱚᱵ ᱵᱟᱠᱷᱨᱟ ᱜᱮ ᱱᱟᱦᱟᱜ ᱠᱤᱪᱷᱤ ᱜᱟᱱ ᱱᱤᱡᱮ ᱛᱮᱜᱮ ᱱᱟᱦᱟᱜ ᱞᱮ ᱫᱟᱞ ᱠᱷᱟᱱ ᱵᱟᱪᱚᱜᱼᱟ᱾ ᱦᱳᱭ, ᱚᱲᱟᱜ ᱫᱟᱞᱚᱵ ᱵᱟᱠᱷᱨᱟ᱾ ᱵᱟᱹᱭᱦᱟᱹᱲ ᱨᱮᱱᱟᱜ ᱱᱤᱡᱮ ᱛᱮᱜᱮ ᱱᱟᱦᱟᱜ ᱫᱟᱞ ᱦᱩᱭᱩᱜᱼᱟ, ᱪᱮᱫᱟᱜ ᱥᱮ ᱚᱱᱟ ᱫᱚ ᱞᱚᱢᱵᱟ ᱞᱚᱢᱵᱟ ᱦᱩᱲᱩ ᱠᱟᱱᱟ, ᱢᱟᱱᱮ ᱥᱟᱹᱲᱤᱢ ᱫᱟᱞᱚᱵ ᱦᱚᱸ ᱟᱹᱰᱤ ᱪᱮᱦᱨᱟ ᱚᱱᱟ ᱫᱚ ᱞᱚᱴ ᱜᱟᱱᱚᱜᱼᱟ ᱪᱮ᱾ ᱦᱳᱭ᱾ ᱟᱨ ᱵᱟᱫ ᱵᱟᱹᱠᱤ ᱫᱚ ᱱᱟᱦᱟᱜ ᱡᱚᱛᱚ ᱢᱮᱥᱤᱱ ᱛᱮᱜᱮ᱾ ᱱᱮᱛᱟᱨ ᱜᱮ ᱪᱟᱥᱵᱟᱥ ᱠᱚᱦᱚᱸ ᱵᱚ ᱟᱨᱟᱢ ᱧᱚᱜᱚᱜ ᱠᱟᱱᱟ᱾ ᱥᱮᱫᱟᱭ ᱥᱮᱫᱟᱭ ᱫᱚ ᱟᱹᱰᱤ ᱠᱚᱥᱴᱚ ᱵᱟᱪᱚ, ᱪᱟᱥᱵᱟᱥ ᱠᱚ ᱢᱩᱥᱠᱤᱞ ᱠᱚᱫᱚ᱾ ᱟᱨ ᱵᱟᱵᱟ ᱦᱚᱸ, ᱦᱮᱸ ᱵᱟ? ᱟᱨ ᱪᱮᱫ ᱞᱮᱠᱟ? ᱡᱮᱰᱮᱨ ᱧᱚᱜ ᱠᱟᱱᱟᱢ? ᱦᱳᱭ, ᱵᱟᱹᱫᱽ ᱥᱮᱫ ᱪᱟᱞᱟᱣ ᱦᱩᱭᱩᱜᱼᱟ᱾ ᱟᱨ ᱟᱭᱳ ᱢᱟ ᱪᱟ ᱱᱟᱥᱛᱟ ᱢᱟ ᱟᱹᱣᱨᱤ ᱤᱥᱤᱱᱟ ᱮᱱᱛᱮᱱ, ᱪᱟ ᱦᱚᱸ ᱞᱚᱜᱚᱱ ᱵᱟᱭ ᱮᱢ᱾ ᱮᱭᱳ, ᱢᱟ ᱞᱚᱜᱚᱱ ᱮᱢ ᱜᱚᱫᱟᱭ ᱢᱮ ᱵᱟᱵᱟ, ᱮᱱᱟᱝ ᱠᱷᱚᱱᱟᱜ ᱛᱟᱺᱜᱤ ᱛᱟᱲᱟᱜ ᱨᱮ ᱢᱮᱱᱟᱭᱟ, ᱦᱮᱸ? ᱚ ᱦᱚᱸ᱾ ᱦᱮᱸ ᱵᱟ? ᱦᱮᱸ᱾ ᱟᱨ ᱪᱚᱥᱢᱟᱢ ᱚᱠᱟ ᱠᱮᱜᱼᱟ? ᱪᱚᱥᱢᱟ ᱚᱸᱰᱮᱧ ᱫᱚᱦᱚ ᱟᱠᱟᱫᱼᱟ᱾ ᱫᱚᱦᱚ ᱟᱠᱟᱫ, ᱱᱤᱛᱚᱜ ᱫᱚ ᱯᱩᱨᱟᱹ ᱯᱷᱩᱨᱪᱟᱹ ᱜᱮᱢ ᱵᱮᱸᱜᱮᱫᱟ ᱛᱚ? ᱦᱚᱸ, ᱱᱤᱛᱚᱜ ᱯᱷᱩᱨᱪᱟᱹ ᱜᱮ᱾ ᱴᱷᱤᱠ ᱜᱮᱭᱟ᱾ ᱟᱨ ᱡᱟᱦᱟᱸ ᱛᱤᱱᱟᱹᱜ ᱰᱚᱠᱴᱚᱨ ᱚᱱᱟ ᱪᱚᱥᱢᱟ ᱦᱚᱨᱚᱜ ᱠᱟᱛᱷᱟᱭ ᱢᱮᱱ ᱞᱮᱫ, ᱚᱱᱟ ᱫᱚ ᱠᱚᱢᱯᱞᱤᱴ ᱮᱱᱟ ᱪᱮ? ᱡᱟᱦᱟᱸ ᱛᱤᱱᱟᱹᱜ ᱫᱤᱱᱮ ᱢᱮᱱ ᱞᱮᱫ ᱛᱟᱦᱮᱸᱫ? ᱟᱫᱚ ᱱᱤᱡᱮ ᱦᱚᱨᱚᱜ ᱫᱚᱨᱠᱟᱨ ᱱᱟ, ᱦᱚᱭ ᱡᱚᱦᱚᱜ ᱠᱚ᱾ ᱦᱚᱭ ᱡᱚᱠᱷᱟᱜ ᱠᱚ ᱵᱟᱪᱮ? ᱦᱳᱭ᱾ ᱚᱱᱠᱟ ᱫᱚ ᱱᱟᱦᱟᱜ ᱱᱤᱛᱚᱜ ᱫᱚ ᱡᱚᱛᱚᱣᱟᱜ ᱴᱷᱤᱠ ᱜᱮᱭᱟ᱾ ᱡᱚᱛᱚᱣᱟᱜ ᱢᱮᱫ ᱢᱟᱨᱥᱟᱞ ᱠᱚ? ᱦᱚᱸ᱾ ᱪᱮᱫ ᱚᱥᱩᱵᱤᱫᱷᱟ ᱦᱚᱸ ᱵᱟᱝ? ᱵᱟᱱᱟᱨ ᱢᱮᱫ ᱚᱯᱟᱨᱮᱥᱚᱱ ᱠᱚᱢᱯᱞᱤᱴ ᱮᱱᱟ ᱢᱟᱪᱮ? ᱦᱳᱭ᱾ ᱦᱳᱭ ᱛᱚ᱾ ᱦᱳᱭ ᱵᱟ, ᱴᱷᱤᱠ ᱜᱮᱭᱟ ᱛᱚᱵᱮ ᱢᱟ, ᱤᱧ ᱢᱟᱧ ᱥᱮᱱᱚᱜ ᱠᱟᱱᱟ, ᱵᱟᱹᱜᱤ ᱟᱯᱮ ᱠᱟᱹᱱᱟᱹᱧ᱾ ᱦᱳᱭ, ᱟᱫᱚ ᱪᱟᱞᱟᱜ ᱢᱮ᱾ ᱦᱳᱭ᱾ ᱤᱭᱟᱹ, ᱢᱟ ᱛᱚᱵᱮ᱾ ᱦᱮᱸ? ᱫᱟᱠᱟ ᱠᱚ? ᱦᱳᱭ ᱛᱚ᱾ ᱤᱧ ᱡᱟᱦᱟᱸ ᱥᱮᱫ ᱤᱧ ᱥᱮᱱᱚᱜ ᱠᱷᱟᱱ ᱟᱭᱳ ᱫᱚ ᱢᱮᱫᱦᱟ ᱠᱚ ᱱᱟᱥᱮᱱᱟᱜ ᱜᱚᱥᱚ ᱢᱚᱥᱚ ᱫᱷᱟᱨᱟ ᱜᱤᱧ ᱧᱮᱞᱮᱭᱟ᱾ ᱦᱟᱱᱮ ᱪᱤᱱᱛᱟᱹᱜᱼᱟ ᱪᱮ ᱪᱮᱫ? ᱪᱤᱱᱛᱟᱹ ᱵᱟᱠᱷᱟᱡ ᱫᱚ᱾ ᱦᱮᱸ? ᱚᱲᱟᱜ ᱨᱮᱫᱚ ᱢᱤᱫ ᱨᱟᱦᱟ ᱫᱟᱠᱟ ᱠᱚᱞᱮ ᱮᱢ ᱜᱚᱫ ᱟᱢᱟ, ᱟᱨ ᱚᱸᱰᱮ ᱫᱚ ᱚᱠᱟ ᱠᱚᱨᱮᱢ ᱡᱚᱢᱟ, ᱚᱠᱟ ᱠᱚᱨᱮ ᱯᱮ ᱜᱤᱛᱤᱡᱼᱟ, ᱚᱱᱟ ᱠᱚᱧ ᱵᱷᱟᱵᱽᱱᱟᱜ᱾ ᱦᱳᱭ ᱛᱚ᱾ ᱦᱳᱭ, ᱟᱫᱚ ᱪᱤᱠᱟᱹᱭᱟᱢ, ᱦᱚᱯᱚᱱ ᱠᱷᱟᱹᱛᱤᱨ ᱢᱟ ᱟᱭᱳ ᱢᱟᱭ ᱪᱤᱱᱛᱟᱹᱜ ᱜᱮᱭᱟ᱾ ᱟᱫᱚ ᱴᱷᱤᱠ ᱜᱮᱭᱟ, ᱪᱮᱫ ᱦᱚᱸ ᱵᱟᱝ ᱠᱟᱱᱟ, ᱟᱨ ᱥᱮᱱᱚᱜ ᱢᱟ ᱦᱩᱭᱩᱜ ᱜᱮᱭᱟ, ᱵᱟᱢ ᱥᱮᱱᱚᱜ ᱛᱮᱦᱚᱸ ᱵᱟᱭ ᱜᱟᱱᱚᱜᱼᱟ᱾ ᱦᱳᱭ, ᱦᱳᱭ᱾ ᱦᱳᱭ᱾ ᱟᱵᱟ ᱢᱟ ᱛᱚᱵᱮ᱾ ᱦᱚᱸ ᱢᱟ᱾ ᱞᱟᱹᱰᱩ ᱜᱮ ᱱᱟᱦᱟᱜ ᱤᱧ ᱟᱹᱜᱩ ᱛᱟᱨᱟ ᱟᱢᱟ᱾ ᱦᱳᱭ᱾ ᱚᱱᱟ ᱠᱟᱹᱴᱨᱩ ᱪᱷᱳᱞᱟ ᱠᱚ ᱟᱨᱤᱧ ᱟᱹᱜᱩ ᱛᱟᱨᱟ ᱟᱢᱟ᱾ ᱦᱚᱸ, ᱚᱱᱟ ᱦᱚᱸ ᱴᱷᱤᱠ ᱜᱮᱭᱟ᱾ ᱠᱟᱹᱴᱨᱩ ᱪᱷᱳᱞᱟ ᱦᱚᱸ ᱟᱹᱰᱤ ᱡᱳᱨᱮᱢ ᱠᱩᱥᱤᱭᱟᱜᱼᱟ ᱛᱚ ᱟᱢ ᱢᱟ᱾ ᱦᱚᱸ, ᱦᱚᱸ᱾ ᱟᱨ ᱱᱮᱛᱟᱨ ᱢᱟᱱᱮ ᱤᱧ ᱵᱟᱵᱟ ᱫᱚ ᱚᱱᱟ ᱠᱟᱹᱴᱨᱩ ᱪᱷᱳᱞᱟ ᱠᱚ ᱟᱹᱰᱤ ᱛᱟᱜᱽᱲᱟ ᱡᱚᱢᱟ᱾ ᱰᱟᱴᱟ ᱦᱚᱸ ᱟᱹᱰᱤ ᱠᱮᱴᱮᱡ ᱜᱮᱭᱟ ᱵᱟᱪᱮ ᱵᱟ? ᱦᱳᱭ, ᱚᱱᱟ ᱰᱟᱴᱟ ᱠᱚ ᱱᱮᱛᱟᱨ, ᱦᱮᱸ, ᱴᱷᱤᱠ ᱟᱪᱷᱮ᱾ ᱴᱷᱤᱠ ᱜᱮᱭᱟ ᱵᱟ, ᱢᱟ ᱛᱚᱵᱮ᱾ ᱦᱚᱸ, ᱜᱟᱹᱰᱤ ᱛᱮᱜᱮ ᱵᱚ ᱪᱟᱞᱟᱜᱼᱟ᱾ ᱦᱳᱭ᱾ ᱦᱳᱭ᱾ ᱵᱚᱠᱚᱧ, ᱡᱚᱦᱟᱨ ᱜᱮ᱾ ᱦᱮᱸ? ᱯᱷᱳᱱ ᱢᱟ ᱥᱟᱭᱞᱮᱱᱴ ᱨᱤᱧ ᱫᱚᱦᱚ ᱟᱠᱟᱫ ᱪᱮ, ᱟᱨ ᱦᱚᱨᱚᱵᱚᱨᱚᱧ ᱦᱤᱡᱩᱜ ᱠᱟᱱᱟ᱾ ᱤᱧ ᱢᱮᱱᱟ ᱵᱚᱠᱚᱧ ᱟᱹᱲᱤᱥᱚᱜ ᱠᱟᱱᱟ ᱯᱟᱞᱮᱱ᱾ ᱟᱨ ᱯᱟᱠᱟ ᱯᱟᱠᱤ ᱛᱟᱺᱜᱤ ᱠᱤᱫᱤᱧᱟ ᱯᱟᱞᱮ 3 ᱜᱷᱚᱱᱴᱟ 47 ᱥᱮᱠᱮᱱᱰ, 48 ᱢᱤᱱᱤᱴ ᱪᱮ? ᱟᱹᱰᱤ ᱥᱮᱛᱟᱜ ᱨᱮ᱾ ᱚᱱᱟ ᱯᱩᱨᱟᱹ ᱴᱟᱭᱤᱢ ᱴᱮᱵᱚᱞ ᱮᱢ ᱢᱮᱱᱴᱮᱱᱮᱜᱼᱟ᱾ ᱯᱩᱨᱟᱹ ᱰᱤᱥᱤᱯᱞᱤᱱ ᱠᱚᱲᱟᱢ ᱵᱮᱱᱟᱣ ᱠᱟᱱᱟ ᱵᱟᱪᱮ? ᱟᱨ ᱱᱤᱛᱚᱜ ᱫᱚ ᱱᱟᱦᱟᱜ ᱜᱩᱞᱟᱹᱭ ᱵᱟᱡᱟᱨ ᱥᱮᱴᱮᱨ ᱦᱩᱭᱱᱟ ᱛᱟᱵᱚᱱ᱾ ᱱᱤᱛᱚᱜ ᱫᱚᱞᱤᱧ ᱩᱴᱷᱟᱹᱣ ᱩᱛᱟᱹᱨᱚᱜᱼᱟ ᱵᱚᱠᱚᱧ ᱥᱟᱞᱟᱜ ᱦᱚᱸ᱾ ᱵᱚᱠᱚᱧ, ᱦᱩᱲᱩ ᱤᱨᱚᱜ ᱠᱚᱫᱚ ᱯᱮ ᱪᱟᱵᱟ ᱠᱮᱜᱼᱟ? ᱦᱩᱲᱩ ᱤᱨᱚᱜ ᱢᱮᱱᱟᱜ ᱜᱮᱭᱟ᱾ ᱢᱮᱱᱟᱜ ᱜᱮᱭᱟ? ᱦᱮᱸ᱾ ᱟᱨ ᱵᱟᱵᱟ ᱟᱭᱳ ᱛᱟᱹᱠᱤᱱᱮᱢ ᱜᱚᱲᱚ ᱧᱚᱜ ᱟᱹᱠᱤᱱ ᱠᱟᱱᱟ ᱪᱮ ᱵᱟᱝ? ᱜᱚᱲᱚ ᱵᱟᱲᱟ ᱦᱩᱭᱩᱜ ᱠᱟᱱ ᱜᱮᱭᱟ᱾ ᱦᱩᱲᱩ ᱤᱨᱚᱜ ᱮᱢ ᱵᱟᱲᱟᱭ ᱜᱮᱭᱟ ᱛᱚ? ᱦᱩᱸ᱾ ᱚᱠᱟ ᱛᱤ ᱛᱮ ᱫᱟᱛᱨᱚᱢ ᱠᱚ ᱥᱟᱵᱟ? ᱡᱚᱡᱚᱢ ᱛᱤ ᱛᱮ᱾ ᱡᱚᱡᱚᱢ ᱛᱤ ᱛᱮ? ᱦᱮᱸ᱾ ᱡᱟᱸᱜᱟ ᱛᱮᱠᱚ ᱤᱨᱟ᱾ ᱵᱚᱠᱚᱧ, ᱴᱷᱤᱠ ᱜᱮᱭᱟ, ᱫᱩᱲᱩᱵ ᱢᱮ᱾ ᱟᱨ ᱟᱢ ᱢᱟ ᱜᱟᱹᱰᱤ ᱢᱟ ᱵᱟᱢ ᱞᱟᱜᱟᱭ ᱜᱮᱭᱟ᱾ ᱜᱟᱹᱰᱤ ᱫᱚ ᱟᱢ ᱜᱮᱢ ᱞᱟᱜᱟᱭᱟ᱾ ᱥᱮᱫᱟᱭ ᱠᱷᱚᱱᱟᱜ ᱫᱤᱱ ᱜᱮ ᱤᱧ ᱜᱮᱢ ᱞᱟᱜᱟᱣ ᱦᱚᱪᱚᱧᱟ᱾ ᱦᱤᱨᱳ ᱜᱟᱹᱰᱤ ᱞᱟᱜᱟ ᱵᱟᱹᱧ ᱜᱟᱱᱟ᱾ ᱵᱟᱢ ᱜᱟᱱᱟ? ᱦᱮᱸ᱾ ᱟᱪᱪᱷᱟ᱾ ᱟᱨ ᱛᱟᱵᱚᱱ ᱯᱩᱨᱟᱹᱯᱩᱨᱤ ᱱᱚᱱ ᱥᱴᱚᱯ ᱞᱟᱜᱟ ᱠᱟᱛᱮ ᱥᱮᱴᱮᱨ ᱩᱛᱟᱹᱨ ᱦᱩᱭᱱᱟ ᱡᱷᱟᱲᱠᱷᱚᱸᱰ ᱫᱤᱥᱚᱢ, ᱢᱮᱱᱫᱚ ᱠᱚᱨᱚᱱᱰᱤ ᱵᱟᱡᱟᱨ᱾ ᱴᱟᱭᱤᱢ ᱫᱚ ᱱᱟᱦᱟᱜ ᱥᱟᱰᱮᱱᱟ 10ᱴᱟ 15 ᱛᱟᱵᱚᱱ᱾ ᱟᱨ ᱱᱤᱛᱚᱜ ᱱᱟᱦᱟᱜ ᱠᱚᱲᱟ ᱠᱚ ᱛᱟᱺᱜᱤ ᱧᱚᱜ ᱦᱩᱭ ᱟᱠᱟᱱᱟ᱾ ᱠᱚᱲᱟ ᱠᱚ ᱱᱟᱦᱟᱜ ᱜᱟᱹᱰᱤ ᱛᱮᱠᱚ ᱦᱤᱡᱩᱜ ᱠᱟᱱᱟ, ᱢᱮᱱᱫᱚ ᱱᱟᱦᱟᱜ ᱦᱟᱛᱟ ᱠᱤᱝᱯᱷᱤᱥᱚᱨ ᱰᱮᱨᱟ ᱠᱷᱚᱱᱟᱜ ᱱᱟᱦᱟᱜ ᱣᱤᱝᱜᱟᱨ ᱜᱟᱹᱰᱤ ᱛᱮ᱾ ᱩᱱᱠᱩ ᱱᱟᱦᱟᱜ ᱠᱚ ᱥᱮᱴᱮᱨᱮᱱ ᱠᱷᱟᱱ ᱫᱚ ᱱᱟᱦᱟᱜ ᱜᱟᱹᱰᱤ ᱨᱮ ᱫᱮᱡ ᱠᱟᱛᱮ ᱱᱟᱦᱟᱜ ᱩᱴᱷᱟᱹᱣ ᱩᱛᱟᱹᱨ ᱦᱩᱭᱩᱜᱼᱟ, ᱢᱮᱱᱫᱚ ᱠᱟᱥᱤᱞᱟᱜ᱾ ᱢᱟ ᱵᱚᱠᱚᱧ, ᱟᱭᱯᱷᱳᱱᱮᱢ ᱧᱩᱨ, ᱵᱚᱠᱚᱧᱟᱜ ᱟᱭᱯᱷᱳᱱᱮ ᱧᱩᱨ ᱠᱮᱜᱼᱟ᱾ ᱟᱫᱚ ᱪᱮᱫ ᱦᱚᱸ ᱵᱟᱭ ᱪᱮᱠᱟ ᱞᱮᱱᱟ, ᱚᱱᱟᱜᱮ ᱴᱷᱤᱠ ᱠᱟᱱᱟ᱾ ᱚᱱᱮ ᱚᱱᱠᱟ ᱱᱟᱦᱟᱜ ᱥᱮᱱᱚᱜ ᱠᱟᱱᱟᱞᱮ ᱠᱟᱥᱤᱞᱟ ᱯᱷᱩᱴᱵᱚᱞ ᱴᱩᱨᱱᱟᱢᱮᱱᱴ᱾ ᱟᱨ ᱵᱟᱫ ᱵᱟᱹᱠᱤ ᱠᱚᱲᱟ ᱱᱚᱛᱮ ᱨᱮ ᱞᱚᱪᱷᱢᱚᱱ ᱫᱟ ᱢᱮᱱᱟᱭᱟ, ᱞᱚᱪᱷᱢᱚᱱ ᱴᱟᱠᱞᱟ᱾ ᱚᱪᱚᱜ ᱧᱚᱜ ᱢᱮ᱾ ᱨᱟᱱᱟ ᱯᱨᱚᱛᱟᱯ, ᱢᱟᱢᱟ ᱴᱷᱟᱠᱩᱨ᱾ ᱞᱤᱯᱤᱥᱴᱤᱠ ᱨᱮ᱾ ᱞᱟᱹᱭ ᱢᱮ᱾ ᱢᱚᱪᱟᱢ ᱮᱥᱮᱫᱚᱜ ᱠᱟᱱᱟ, ᱢᱚᱪᱟ, ᱪᱮᱫ ᱮᱢ ᱡᱚᱢ? ᱦᱮᱸ? ᱞᱤᱯᱤᱥᱴᱤᱠ ᱨᱮ᱾ ᱪᱮᱫ ᱮᱢ ᱡᱚᱢ? ᱪᱮᱫ ᱯᱟᱱ ᱮᱢ ᱡᱚᱢ ᱟᱠᱟᱫᱼᱟ? ᱦᱮᱸ? ᱜᱟᱛᱮ ᱢᱮᱱᱟ ᱯᱟᱱ ᱞᱟᱝ ᱡᱚᱢᱟ, ᱦᱮᱲᱮᱢ ᱯᱟᱱ᱾ ᱦᱮᱸ? ᱢᱤᱴᱷᱟ ᱯᱟᱱ, ᱜᱟᱛᱮ ᱞᱟᱹᱭᱟ ᱢᱤᱴᱷᱟ ᱯᱟᱱ ᱞᱟᱝ ᱡᱚᱢᱟ᱾ ᱢᱤᱴᱷᱟ ᱯᱟᱱ ᱠᱟᱱᱟ᱾ ᱵᱟᱠᱷᱟᱱ ᱟᱢ ᱢᱟ ᱰᱤᱥᱤᱯᱞᱤᱱ ᱠᱚᱲᱟ ᱠᱟᱱᱟᱢ, ᱪᱮᱫ ᱦᱚᱸ ᱵᱟᱢ ᱡᱚᱢᱟ ᱚᱱᱠᱟ ᱢᱟ᱾ ᱛᱮᱦᱮᱧ ᱜᱮᱢ ᱡᱚᱢ ᱟᱠᱟᱫᱼᱟ, ᱛᱤᱥ ᱦᱚᱸ ᱵᱟᱹᱧ ᱫᱷᱚᱨᱟ ᱟᱠᱟᱱᱟ, ᱛᱮᱦᱮᱧ ᱜᱮᱢ ᱡᱚᱢ ᱟᱠᱟᱫᱼᱟ, ᱟᱪᱪᱷᱟ? ᱪᱮᱦᱨᱟ ᱵᱩᱡᱷᱟᱹᱜ ᱠᱟᱱᱟ᱾ ᱪᱮᱦᱨᱟ ᱵᱩᱡᱷᱟᱹᱜ ᱠᱟᱱᱟ, ᱢᱤᱴᱷᱟ ᱜᱮ? ᱦᱮᱸ, ᱦᱮᱸ᱾ ᱥᱤᱵᱤᱞ ᱜᱮ, ᱞᱮᱞᱮᱢ ᱞᱮᱞᱮᱢ᱾ ᱩᱫ ᱤᱧ ᱚᱱᱟ ᱤᱭᱟᱹ ᱦᱚᱸ᱾ ᱦᱮᱸ? ᱨᱟᱥᱟ? ᱦᱳᱭ ᱛᱚ, ᱥᱤᱵᱤᱞ ᱠᱷᱟᱱ ᱫᱚ ᱩᱫ ᱫᱚᱨᱠᱟᱨ, ᱟᱞᱚᱢ ᱵᱩᱞᱩᱜᱼᱟ᱾ ᱵᱟᱠᱷᱟᱱ ᱵᱟᱨᱭᱟ ᱯᱮᱭᱟ ᱦᱚᱲᱮᱢ ᱧᱮᱞ ᱧᱟᱢ ᱠᱚᱣᱟ᱾ ᱟᱨ ᱪᱮᱫ ᱞᱮᱠᱟ? ᱚᱰᱚᱠ ᱞᱮᱱᱟ? ᱥᱮ ᱚᱰᱚᱠ ᱠᱟᱱᱟᱞᱤᱧ 8ᱴᱟ ᱞᱮᱠᱟ᱾ ᱵᱟᱹᱜᱤᱭᱟᱜ ᱠᱚᱣᱟ ᱵᱮᱱ? ᱦᱳᱭ, ᱵᱟᱹᱜᱤᱭᱟᱫ ᱠᱚᱣᱟᱞᱤᱧ᱾ ᱟᱨ ᱴᱷᱤᱠ ᱜᱮᱭᱟ ᱛᱚ, ᱵᱟᱹᱦᱩ ᱯᱩᱨᱟᱹ ᱥᱟᱡᱟᱣ ᱥᱟᱯᱲᱟᱣ ᱠᱟᱛᱮ ᱵᱷᱮᱡᱟ ᱠᱟᱜ ᱢᱮᱭᱟ ᱛᱚ? ᱦᱚᱸ, ᱯᱩᱨᱟᱹ᱾ ᱯᱩᱨᱟᱹ᱾ ᱟᱢ ᱜᱮ ᱤᱱᱡᱩᱨ ᱧᱚᱜ ᱞᱮᱱᱟᱢ, ᱵᱮᱥ ᱧᱚᱜ ᱮᱱᱟᱢ ᱛᱚ? ᱦᱳᱭ, ᱵᱮᱥ ᱮᱱᱟ ᱵᱚ ᱚᱱᱠᱟ ᱠᱤᱪᱷᱤ ᱫᱚ᱾ ᱦᱳᱭ, ᱟᱨ ᱟᱢ ᱦᱚᱸ ᱵᱟᱡᱟᱣ ᱞᱮᱱᱟ, ᱵᱮᱥ ᱮᱱᱟᱢ ᱪᱮ? ᱯᱩᱨᱟᱹ ᱴᱟᱭᱤᱴ᱾ ᱟᱢᱟᱜ ᱫᱚ ᱢᱮᱲᱦᱮᱫ ᱛᱤ ᱢᱮᱲᱦᱮᱫ ᱡᱟᱸᱜᱟ ᱠᱷᱟᱱ ᱫᱚ ᱪᱮᱫ ᱦᱚᱸ ᱵᱟᱢ ᱪᱮᱠᱟ ᱜᱚᱫᱚᱜ ᱩᱱᱟᱹᱜ ᱞᱚᱜᱚᱱ ᱫᱚ᱾ ᱞᱟᱹᱭ ᱧᱚᱜᱚᱜ ᱜᱮᱭᱟ ᱥᱮ? ᱦᱳᱭ ᱛᱚ, ᱚᱱᱟ ᱠᱷᱟᱹᱛᱤᱨ, ᱦᱳᱭ ᱛᱚ, ᱟᱫᱚ ᱠᱚ ᱚᱱᱟ ᱠᱷᱟᱹᱛᱤᱨ ᱜᱮ ᱧᱩᱛᱩᱢ ᱢᱟ ᱴᱷᱤᱠ ᱜᱮᱭᱟ, ᱞᱚᱪᱷᱢᱟᱨ ᱥᱮ ᱞᱚᱪᱷᱢᱚᱱ ᱠᱟᱨᱢᱟᱠᱟᱨ᱾ ᱦᱳᱭ᱾ ᱦᱳᱭ᱾ ᱟᱨ ᱚᱱᱟ ᱦᱩᱰᱤᱧ ᱦᱩᱰᱤᱧ ᱢᱟᱲᱠᱟᱣ ᱠᱚᱫᱚ ᱞᱚᱪᱷᱢᱚᱱ ᱫᱟ ᱠᱚᱫᱚ ᱵᱟᱭ ᱠᱷᱟᱹᱛᱤᱨᱟ᱾ ᱧᱩᱛᱩᱢ ᱛᱟᱹᱧ᱾ ᱦᱮᱸ? ᱞᱚᱪᱷᱢᱚᱱ ᱦᱟᱸᱥᱫᱟ᱾ ᱟᱪᱪᱷᱟ᱾ ᱟᱨ ᱥᱟᱦᱤᱞ ᱵᱚᱠᱚᱧ ᱥᱟᱞᱟᱜ ᱧᱟᱯᱟᱢ ᱦᱩᱭ ᱟᱠᱟᱱᱟ᱾ ᱟᱨ ᱡᱟᱦᱟᱸ ᱵᱟᱭᱤᱠ ᱛᱮ ᱱᱟᱦᱟᱜ ᱞᱤᱧ ᱦᱮᱡ ᱮᱱᱟ, ᱚᱱᱟ ᱵᱟᱭᱤᱠ ᱫᱚ ᱱᱟᱦᱟᱜ ᱢᱟᱲᱟᱝ ᱫᱷᱟᱣ ᱞᱮᱠᱟᱜᱮ ᱥᱟᱦᱤᱞ ᱵᱚᱠᱚᱧ ᱴᱷᱮᱱ ᱜᱮ ᱱᱟᱦᱟᱜ ᱵᱟᱹᱜᱤ ᱦᱩᱭᱩᱜᱼᱟ ᱛᱟᱵᱚᱱ᱾ ᱢᱟᱲᱟᱝ ᱫᱷᱟᱣ ᱢᱚᱱᱫᱟ ᱥᱮᱱᱚᱜ ᱡᱚᱠᱷᱚᱱ ᱥᱟᱦᱤᱞ ᱵᱚᱠᱚᱧ ᱴᱷᱮᱱ ᱜᱤᱧ ᱵᱟᱹᱜᱤᱭᱟᱫ ᱛᱮ ᱯᱩᱨᱟᱹ ᱪᱟᱢᱯᱤᱭᱟᱱ ᱠᱟᱛᱮ ᱞᱮ ᱨᱩᱣᱟᱹᱲ ᱮᱱᱟ᱾ ᱟᱨ ᱱᱚᱣᱟ ᱫᱷᱟᱣ ᱚᱱᱟ ᱥᱟᱦᱤᱞ ᱵᱚᱠᱚᱧ ᱴᱷᱮᱱ ᱜᱮ ᱱᱟᱦᱟᱜ ᱤᱧ ᱵᱟᱹᱜᱤᱭᱟᱜ ᱠᱟᱱᱟ, ᱢᱟᱱᱮ ᱪᱟᱢᱯᱤᱭᱟᱱ ᱠᱟᱛᱮ ᱜᱮ ᱱᱟᱦᱟᱜ ᱞᱮ ᱨᱩᱣᱟᱹᱲᱟ ᱢᱮᱱᱛᱮ ᱟᱥᱟ ᱯᱟᱞᱮ᱾ ᱪᱮᱫᱟᱜ ᱥᱮ ᱥᱟᱦᱤᱞ ᱵᱚᱠᱚᱧ ᱴᱷᱮᱱ ᱵᱟᱭᱤᱠ ᱫᱚᱦᱚ ᱫᱚ ᱟᱹᱰᱤ ᱥᱩᱵᱷᱚ ᱜᱮᱭᱟ᱾ ᱟᱨ ᱵᱚᱠᱚᱧ ᱪᱮᱫ ᱞᱮᱠᱟ? ᱠᱷᱚᱵᱚᱨ ᱠᱚ ᱱᱚᱝᱠᱟ ᱴᱷᱤᱠ ᱜᱮᱭᱟ᱾ ᱴᱷᱤᱠ ᱜᱮᱭᱟ᱾ ᱟᱫᱚ ᱱᱚᱝᱠᱟ ᱪᱟᱞᱟᱜ ᱠᱟᱱᱟ ᱯᱮ? ᱦᱳᱭ ᱛᱚ᱾ ᱦᱳᱭ, ᱟᱨ ᱢᱟᱲᱟᱝ ᱫᱷᱟᱣ ᱞᱮᱠᱟ ᱜᱮ ᱟᱥᱤᱨᱵᱟᱫᱽ ᱮᱢᱟ ᱞᱮᱢᱟ ᱡᱮᱢᱚᱱ ᱫᱟᱲᱮ ᱠᱟᱛᱮ᱾ ᱤᱧᱟᱹᱜ ᱟᱥᱤᱨᱵᱟᱫᱽ ᱫᱚ ᱦᱟᱢᱮᱥᱟ ᱵᱟᱲᱟᱭ ᱜᱮᱭᱟᱢ᱾ ᱵᱟᱹᱧ ᱢᱮᱱ ᱨᱮᱦᱚᱸ ᱚᱱᱟ ᱫᱚ ᱛᱟᱦᱮᱱ ᱜᱮᱭᱟ᱾ ᱴᱷᱤᱠ ᱜᱮᱭᱟ ᱥᱮ? ᱦᱳᱭ ᱛᱚ᱾ ᱟᱫᱚ ᱪᱟᱞᱟᱜ ᱠᱟᱱᱟ ᱯᱮ, ᱫᱟᱲᱮ ᱛᱮᱱ ᱜᱮ ᱦᱤᱡᱩᱜ ᱯᱮ᱾ ᱦᱳᱭ, ᱦᱳᱭ᱾ ᱟᱫᱚ ᱵᱚᱠᱚᱧ ᱦᱟᱸᱜ ᱵᱟᱹᱜᱤᱧ ᱵᱟᱹᱜᱤᱭᱟᱜ ᱠᱟᱱᱟ ᱢᱟᱲᱟᱝ ᱫᱷᱟᱣ ᱞᱮᱠᱟ ᱜᱮ᱾ ᱟᱫᱚ ᱛᱷᱚᱲᱟ ᱱᱟᱦᱟᱜ ᱫᱟᱬᱟ ᱵᱟᱲᱟ ᱧᱚᱜᱟ, ᱫᱟᱬᱟ ᱵᱟᱲᱟ ᱧᱚᱜᱟ ᱵᱚᱠᱚᱧ᱾ ᱦᱳᱭ, ᱫᱟᱬᱟ ᱵᱟᱲᱟ ᱫᱚ ᱦᱩᱭᱩᱜ ᱜᱮᱭᱟ, ᱢᱟᱲᱟᱝ ᱫᱷᱟᱣ ᱤᱧ ᱫᱟᱬᱟ ᱵᱟᱲᱟ ᱟᱠᱟᱫ ᱜᱮᱭᱟ ᱜᱚᱴᱟ᱾ ᱡᱟᱦᱟᱸ ᱯᱷᱩᱞ ᱴᱟᱝᱠᱤ ᱛᱮᱱᱟᱜ ᱵᱟᱹᱜᱤ ᱞᱟᱜ ᱪᱮ᱾ ᱜᱚᱴᱟᱧ ᱫᱟᱬᱟ ᱵᱷᱟᱜᱟᱣ ᱜᱮᱭᱟ ᱜᱚᱴᱟ᱾ ᱱᱚᱣᱟ ᱫᱷᱟᱣ ᱯᱩᱨᱟᱹ ᱯᱩᱨᱟᱹ ᱯᱷᱩᱞ ᱴᱮᱝᱠᱤ ᱜᱮ ᱵᱟᱹᱜᱤ ᱦᱩᱭᱩᱜ ᱠᱟᱱᱟ᱾ ᱯᱩᱨᱟᱹ ᱯᱩᱨᱟᱹ ᱜᱮ᱾ ᱟᱫᱚ ᱴᱷᱤᱠ ᱜᱮᱭᱟ ᱛᱚᱵᱮ ᱵᱚᱠᱚᱧ, ᱟᱨ ᱪᱮᱫ ᱪᱟ ᱱᱟᱥᱛᱟ ᱠᱚ, ᱩᱱᱠᱩ ᱠᱚᱲᱟ ᱠᱚ ᱵᱟᱠᱚ ᱦᱮᱡ ᱟᱠᱟᱱ ᱛᱮ ᱪᱤᱠᱟᱹ ᱞᱮᱠᱟ? ᱦᱳᱭ, ᱜᱟᱱᱚᱜ ᱜᱮᱭᱟ, ᱪᱮᱫᱟᱜ ᱵᱟᱝ? ᱟᱨ ᱱᱤᱛᱚᱜ ᱫᱚ ᱱᱟᱦᱟᱜ ᱵᱚᱠᱚᱧ ᱜᱮ ᱡᱚᱢᱮ ᱥᱴᱟᱨᱴᱤᱝ ᱟᱠᱟᱫᱼᱟ᱾ ᱢᱮᱱᱫᱚ ᱱᱟᱦᱟᱜ ᱛᱮᱦᱮᱧ ᱫᱚ ᱟᱥᱤᱥ ᱦᱳᱴᱮᱞ ᱨᱮᱫᱚ ᱵᱟᱝ ᱠᱤᱨᱤᱧ ᱦᱩᱭ ᱞᱮᱱᱟ ᱛᱟᱵᱚᱱ᱾ ᱢᱮᱱᱫᱚ ᱱᱚᱣᱟ ᱫᱚ ᱪᱮᱫ ᱦᱳᱴᱮᱞ ᱠᱟᱱᱟ? ᱥᱟᱨᱱᱟ ᱦᱳᱴᱮᱞ ᱥᱮ? ᱥᱟᱨᱱᱟ ᱵᱟᱭᱤᱴ᱾ ᱱᱚᱣᱟ ᱫᱚ ᱠᱚᱨᱚᱱᱰᱤ ᱪᱷᱚᱠᱚ ᱠᱷᱚᱱᱟᱜ ᱵᱷᱤᱛᱟᱹᱨ ᱥᱮᱫ ᱞᱮᱸᱜᱟᱛᱤ ᱯᱟᱥᱴᱟ ᱯᱟᱲᱟᱜᱼᱟ᱾ ᱢᱮᱱᱫᱚ ᱱᱟᱦᱟᱜ ᱱᱚᱣᱟ BSM college road ᱨᱮ ᱢᱮᱱᱟᱜᱼᱟ᱾ ᱦᱳᱭ, ᱦᱳᱭ, ᱞᱮᱸᱜᱟᱛᱤ ᱯᱟᱥᱴᱟ᱾ ᱟᱫᱚ ᱩᱯᱚᱢᱟ ᱜᱮ ᱡᱚᱢᱮᱜᱼᱟ ᱵᱚᱠᱚᱧ ᱫᱚ᱾ ᱩᱯᱚᱢᱟ ᱯᱷᱮᱵᱟᱨᱟᱭᱤᱴ ᱥᱮ ᱪᱮᱫ ᱞᱮᱠᱟ ᱵᱚᱠᱚᱧ? ᱵᱟᱝ, ᱱᱟᱥᱛᱟ ᱡᱚᱛᱚ ᱡᱟᱦᱟᱱᱟᱜ ᱜᱮ ᱱᱟᱥᱛᱟ ᱵᱟᱲᱟ᱾ ᱱᱟᱥᱛᱟ, ᱵᱟᱲᱟᱭ ᱜᱮ᱾ ᱦᱳᱭ ᱛᱚ᱾ ᱚᱠᱟ ᱡᱚᱦᱚᱜ ᱵᱟᱥᱠᱮ ᱫᱟᱠᱟ ᱠᱚ ᱡᱚᱢ ᱦᱩᱭᱩᱜ ᱜᱮᱭᱟ ᱥᱚᱢᱚᱭ ᱥᱚᱢᱚᱭ ᱨᱮ᱾ ᱵᱚᱠᱚᱧ, ᱵᱟᱥᱠᱮ ᱫᱟᱠᱟ ᱢᱤᱫ ᱫᱷᱟᱣ ᱜᱟᱱ ᱛᱮ ᱡᱚᱢ ᱵᱟᱢ ᱡᱚᱢ ᱟᱠᱟᱫ, ᱥᱟᱹᱨᱤ ᱠᱟᱛᱷᱟ᱾ ᱚᱱᱟ ᱵᱷᱤᱰᱤᱭᱳ ᱨᱮᱫᱚᱢ ᱮᱲᱮ ᱩᱛᱟᱹᱨᱮᱫ ᱠᱚᱜᱮᱭᱟ ᱦᱚᱲ ᱜᱮ᱾ ᱦᱮᱸ ᱥᱮ? ᱪᱮᱫᱟᱜ ᱥᱮ ᱟᱢ ᱵᱟᱥᱠᱮ ᱫᱟᱠᱟ ᱡᱚᱢ ᱠᱚᱲᱟ ᱜᱮᱢ ᱵᱟᱝ ᱠᱟᱱᱟ᱾ ᱟᱫᱚ ᱵᱚᱠᱚᱧ, ᱟᱯᱮ ᱚᱲᱟᱜ ᱨᱮᱢᱟ ᱵᱟᱥᱠᱮ ᱫᱟᱠᱟ ᱜᱮ ᱵᱟᱠᱚ ᱵᱮᱱᱟᱣᱟ᱾ ᱵᱟᱝᱟ ᱵᱚᱠᱚᱧ, ᱵᱟᱢ ᱧᱮᱞ? ᱟᱨ ᱞᱚᱞᱚ ᱫᱟᱠᱟ ᱡᱚᱢ ᱠᱚᱲᱟ ᱠᱟᱱᱟᱢ ᱵᱚᱠᱚᱧ᱾ ᱟᱨ ᱟᱥᱤᱥ ᱦᱳᱴᱮᱞ ᱨᱮᱢᱟ ᱱᱚᱝᱠᱟ ᱯᱷᱳᱱ ᱯᱮ, ᱜᱩᱜᱩᱞ ᱯᱮ ᱪᱮᱫ ᱦᱚᱸ ᱵᱟᱝ ᱜᱟᱱᱚᱜ ᱠᱟᱱ ᱠᱷᱟᱹᱛᱤᱨ ᱛᱮ ᱱᱟᱦᱟᱜ ᱱᱚᱣᱟ ᱦᱳᱴᱮᱞ ᱦᱮᱡ ᱦᱩᱭᱱᱟ᱾ ᱟᱨ ᱟᱹᱰᱤ ᱵᱷᱚᱨᱟ ᱵᱷᱤᱲ ᱱᱚᱣᱟ ᱦᱳᱴᱮᱞ ᱢᱟ ᱪᱮᱫ? ᱯᱩᱨᱟᱹ ᱪᱟᱹᱞᱩ᱾ ᱟᱹᱰᱤ ᱥᱚᱠᱛᱚ ᱵᱷᱤᱲ, ᱦᱳᱭ᱾ ᱤᱧ ᱫᱚ ᱱᱚᱣᱟ ᱦᱳᱴᱮᱞ ᱫᱚ ᱯᱨᱚᱛᱷᱚᱢ ᱱᱟᱦᱟᱜ ᱤᱧ ᱧᱮᱞᱮᱫᱼᱟ, ᱛᱚ ᱢᱟᱲᱟᱝ ᱠᱚᱧ ᱦᱮᱡ ᱵᱟᱲᱟ ᱟᱠᱟᱱ ᱨᱮᱫᱚ ᱱᱚᱣᱟ ᱦᱳᱴᱮᱞ ᱵᱟᱹᱧ ᱧᱮᱞ ᱟᱠᱟᱫᱼᱟ᱾ ᱱᱚᱣᱟ ᱫᱚ ᱱᱟᱣᱟ ᱜᱮᱠᱚ ᱠᱷᱩᱞᱟᱹᱣ ᱟᱠᱟᱫᱟ᱾ ᱱᱟᱣᱟ ᱜᱮ᱾ ᱵᱚᱠᱚᱧ, ᱢᱟ ᱛᱚᱵᱮ᱾ ᱦᱳᱭ᱾ ᱟᱨ ᱟᱹᱰᱤ ᱜᱷᱟᱹᱲᱤᱡ ᱛᱟᱺᱜᱤ ᱯᱚᱨᱮ ᱱᱚᱣᱟ ᱣᱤᱝᱜᱟᱨ ᱜᱟᱹᱰᱤ ᱛᱮ ᱠᱚᱲᱟ ᱠᱚ ᱥᱮᱴᱮᱨ ᱮᱱᱟ᱾ ᱴᱟᱭᱤᱢ ᱥᱟᱰᱮᱱᱟ 11ᱴᱟ 25᱾ ᱡᱚᱜᱚᱫᱟ, ᱩᱱᱟᱹᱜ ᱯᱮ ᱞᱮᱴ ᱠᱮᱫ ᱫᱚ? ᱪᱮ ᱨᱚᱧᱡᱤᱛ ᱵᱚᱠᱚᱧ ᱡᱟᱹᱥᱛᱤ ᱞᱮᱴ ᱠᱮᱜᱼᱟ? ᱨᱚᱧᱡᱤᱛ ᱜᱮ ᱞᱚᱜᱚᱱ ᱵᱟᱭ ᱦᱤᱡᱩᱜᱼᱟ᱾ ᱟᱫᱚ? ᱜᱟᱹᱰᱤ ᱵᱟᱭ ᱟᱹᱪᱩᱨᱚᱜ ᱠᱟᱱᱟ᱾ ᱠᱷᱟᱨᱟᱯ ᱞᱮᱱᱟ ᱜᱟᱹᱰᱤ? ᱤᱧ ᱢᱮᱱᱟ ᱪᱮ ᱨᱚᱧᱡᱤᱛ ᱵᱚᱠᱚᱧᱮ ᱞᱮᱴ ᱠᱮᱜᱼᱟ, ᱤᱧ ᱢᱮᱱᱮᱜᱼᱟ᱾ ᱵᱚᱠᱚᱧ, ᱟᱨ ᱱᱟᱯᱟᱭ ᱜᱮᱭᱟᱢ ᱛᱚ? ᱵᱟᱹᱦᱩ ᱵᱮᱥᱛᱮ ᱵᱤᱫᱟᱹᱭ ᱟᱠᱟᱫ ᱢᱮᱭᱟ ᱛᱚ? ᱮᱠᱫᱚᱢ ᱟᱹᱰᱤ ᱪᱮᱦᱨᱟ ᱨᱮᱸᱜᱮᱡ ᱟᱠᱟᱱᱟ, ᱟᱭᱥᱠᱨᱤᱢ ᱵᱟᱞᱟ ᱞᱮᱠᱟ᱾ ᱵᱚᱠᱚᱧ ᱯᱩᱨᱟᱹ ᱯᱷᱤᱴ ᱨᱮᱰᱤ ᱨᱮᱜᱮ ᱢᱮᱱᱟᱭᱟ᱾ A few moments later. ᱟᱨ ᱛᱟᱵᱚᱱ ᱱᱤᱛᱚᱜ ᱫᱚ ᱱᱟᱦᱟᱜ ᱴᱟᱭᱤᱢ ᱥᱟᱰᱮᱱᱟ 1:10, ᱟᱨ ᱠᱤᱝᱯᱷᱤᱥᱚᱨ ᱚᱞ ᱯᱞᱮᱭᱟᱨ ᱡᱚᱛᱚ ᱠᱚ ᱥᱮᱴᱮᱨᱱᱟ, ᱟᱨ ᱡᱟᱠᱮᱴ ᱱᱟᱦᱟᱜ ᱞᱮ ᱧᱟᱢ ᱠᱮᱜᱼᱟ ᱛᱟᱵᱚᱱ ᱛᱮᱦᱮᱧ ᱫᱚ ᱡᱚᱛᱚ ᱦᱚᱨᱚᱜ ᱵᱟᱲᱟ ᱠᱟᱛᱮ ᱱᱚᱜᱼᱚᱭ ᱱᱚᱝᱠᱟ ᱯᱩᱨᱟᱹ ᱠᱞᱟᱵᱽ ᱯᱞᱮᱭᱟᱨ ᱞᱮᱠᱟ ᱜᱮ ᱱᱟᱦᱟᱜ ᱞᱮ ᱧᱮᱞᱚᱜ ᱠᱟᱱᱟ, ᱯᱩᱨᱟᱹ ᱛᱟᱜᱽᱲᱟ ᱜᱮ᱾ ᱟᱨ ᱪᱮᱫ ᱞᱮᱠᱟ ᱛᱟᱵᱚᱱ ᱱᱟᱦᱟᱜ ᱱᱚᱣᱟ ᱠᱤᱝᱯᱷᱤᱥᱚᱨᱟᱜ ᱡᱟᱠᱮᱴ ᱪᱮᱫ ᱞᱮᱠᱟ ᱱᱟᱦᱟᱜ ᱯᱮ ᱠᱩᱥᱤᱭᱟᱜ ᱠᱟᱱᱟ ᱥᱮ ᱵᱟᱝ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱵᱟᱰᱟᱭ ᱦᱚᱪᱚ ᱞᱮᱯᱮ ᱛᱟᱵᱚᱱ᱾ ᱟᱨ ᱟᱹᱰᱤ ᱛᱟᱜᱽᱲᱟ, ᱢᱮᱱᱠᱷᱟᱱ ᱫᱚ ᱯᱩᱨᱟᱹ ᱛᱟᱜᱽᱲᱟ᱾ ᱵᱷᱤᱢ ᱢᱤᱰᱤᱭᱟᱢ, ᱵᱷᱤᱢ ᱢᱤᱰᱤᱭᱟᱢ, ᱢᱚᱜᱽᱞᱟ ᱮᱠᱥᱮᱞ᱾ ᱡᱚᱜᱚᱫᱟ ᱦᱟᱹᱴᱤᱧ ᱨᱮ ᱢᱮᱱᱟᱭᱟ᱾ ᱢᱤᱰᱤᱭᱟᱢ, ᱜᱩᱢᱰᱤ ᱢᱤᱰᱤᱭᱟᱢ᱾ ᱟᱨᱚ ᱢᱤᱫ ᱦᱚᱲ ᱥᱢᱚᱞ, ᱨᱚᱧᱡᱤᱛ᱾ ᱚᱠᱚᱭ ᱪᱚᱝ ᱥᱢᱚᱞ ᱟᱨ ᱢᱤᱫ ᱠᱚ ᱦᱚᱨᱚᱜ ᱠᱟᱫᱟ᱾ ᱨᱚᱧᱡᱤᱛ ᱫᱚ ᱢᱤᱰᱤᱭᱟᱢ ᱞᱤᱭᱟ ᱦᱟᱭ ᱵᱷᱟᱭ᱾ ᱥᱢᱚᱞ ᱵᱷᱤ ᱦᱟᱭ᱾ A few moments later. ᱟᱨ ᱛᱟᱵᱚᱱ ᱱᱤᱛᱚᱜ ᱴᱟᱭᱤᱢ ᱥᱟᱰᱮᱱᱟ 9:21, ᱧᱤᱫᱟᱹ ᱟᱠᱟᱱᱟ᱾ ᱟᱨ ᱱᱤᱛᱚᱜ ᱫᱚ ᱱᱟᱦᱟᱜ ᱞᱮ ᱥᱮᱴᱮᱨ ᱟᱠᱟᱱᱟ ᱰᱩᱢᱠᱟᱹ ᱡᱮᱞᱟ ᱛᱟᱵᱚᱱ, ᱢᱮᱱ ᱫᱚ ᱱᱟᱦᱟᱜ ᱱᱤᱯᱮᱱᱤᱭᱟ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱛᱟᱵᱚᱱ᱾ ᱟᱨ ᱱᱮᱰᱮ ᱠᱷᱚᱱᱟᱜ ᱱᱟᱦᱟᱜ ᱡᱟᱦᱟᱸ ᱨᱮᱞᱮ ᱥᱮᱱᱚᱜ ᱠᱟᱱᱟ, ᱢᱮᱱ ᱫᱚ ᱱᱟᱦᱟᱜ ᱠᱟᱥᱤᱞᱟ ᱯᱟᱠᱩᱨ, ᱚᱸᱰᱮ ᱫᱚ ᱱᱟᱦᱟᱜ 126 ᱠᱤᱞᱳᱢᱤᱴᱟᱨ ᱫᱮᱠᱷᱟᱣᱮᱫ ᱛᱟᱵᱚᱱ ᱜᱩᱜᱩᱞ ᱢᱮᱯ ᱨᱮ, ᱢᱟᱱᱮ 3 ᱜᱷᱚᱱᱴᱟ 58 ᱢᱤᱱᱤᱴ ᱨᱮᱱᱟᱜ ᱫᱮᱠᱷᱟᱜᱼᱟ, ᱢᱟᱱᱮ 4 ᱜᱷᱚᱱᱴᱟ ᱜᱮ ᱥᱟᱵ ᱠᱟᱜ ᱢᱮ᱾ ᱟᱨ ᱱᱤᱛᱚᱜ ᱢᱟ ᱱᱟᱦᱟᱜ 9:21 ᱥᱟᱰᱮ ᱟᱠᱟᱱᱟ, ᱢᱟᱱᱮ ᱫᱟᱠᱟ ᱠᱚ ᱱᱟᱦᱟᱜ ᱱᱚᱰᱮ ᱡᱚᱢ ᱵᱟᱲᱟ ᱠᱟᱛᱮᱫ ᱱᱟᱦᱟᱜ 10ᱴᱟ ᱢᱟ ᱱᱟᱦᱟᱜ ᱥᱟᱰᱮ ᱜᱮᱭᱟ᱾ ᱟᱨ 3 ᱜᱷᱚᱱᱴᱟ 58 ᱢᱤᱱᱤᱴ ᱢᱟᱱᱮ ᱱᱟᱦᱟᱜ ᱱᱤᱦᱟᱹᱛᱤ 4 ᱜᱷᱚᱱᱴᱟ, ᱢᱟᱱᱮ 10, 11, 12, ᱜᱚᱴᱮ ᱚᱱᱟ 2 ᱪᱮ 3 ᱵᱟᱡᱮ ᱥᱮᱫ ᱞᱮ ᱥᱮᱴᱮᱨᱚᱜ, ᱟᱹᱰᱤ ᱧᱤᱫᱟᱹ ᱛᱟᱵᱚᱱ᱾ ᱟᱨ ᱜᱟᱹᱰᱤ ᱛᱮᱜᱮ ᱱᱚᱜᱼᱚ ᱱᱚᱝᱠᱟ ᱩᱱᱟᱹᱜ ᱥᱟᱺᱜᱤᱧ ᱠᱷᱚᱱᱟᱜ ᱴᱨᱟᱵᱷᱮᱞᱤᱝ, ᱟᱨ ᱜᱟᱯᱟ ᱟᱨᱦᱚᱸ ᱠᱷᱮᱞ, ᱜᱟᱯᱟ ᱢᱟ ᱱᱟᱦᱟᱜ ᱢᱩᱪᱟᱹᱫ ᱠᱷᱮᱞ ᱢᱮᱱᱟᱜᱼᱟ᱾ ᱟᱫᱚ ᱴᱟᱭᱤᱢ ᱢᱟ ᱱᱟᱦᱟᱜ ᱴᱟᱭᱤᱢ ᱨᱮᱢᱟᱭ ᱫᱮᱠᱷᱟᱣ ᱠᱟᱜ ᱛᱟᱵᱚᱱ 10 ᱵᱟᱡᱮ ᱱᱟᱦᱟᱜ᱾ ᱟᱫᱚ ᱚᱱᱮ ᱚᱱᱠᱟ ᱩᱱᱟᱹᱜ ᱥᱟᱺᱜᱤᱧ ᱴᱨᱟᱵᱷᱮᱞᱤᱝ ᱠᱟᱛᱮᱫ ᱠᱷᱮᱞ, ᱟᱫᱚ ᱜᱟᱯᱟ ᱢᱮᱪ ᱜᱮ ᱱᱟᱦᱟᱜ ᱪᱮᱫ ᱞᱮᱠᱟᱜ ᱠᱟᱱᱟ ᱛᱟᱵᱚᱱ ᱠᱟᱥᱤᱞᱟ ᱯᱷᱩᱴᱵᱚᱞ ᱴᱩᱨᱱᱟᱢᱮᱱᱴ ᱴᱟᱺᱰᱤ ᱨᱮ ᱱᱟᱦᱟᱜ, ᱚᱱᱟ ᱢᱟ ᱱᱟᱦᱟᱜ ᱚᱠᱛᱚ ᱜᱮ ᱱᱟᱦᱟᱜ ᱞᱟᱹᱭᱟ᱾ ᱟᱨ ᱠᱚᱲᱟ ᱠᱚ ᱱᱤᱛᱚᱜ ᱯᱩᱨᱟᱹ ᱡᱚᱢ ᱵᱟᱲᱟ ᱠᱚ ᱪᱷᱩᱴᱟᱹᱣ ᱩᱛᱟᱹᱨ ᱮᱱᱟ ᱛᱟᱵᱚᱱ, ᱢᱮᱱᱫᱚ ᱱᱟᱦᱟᱜ ᱰᱤᱱᱟᱨ ᱟᱭᱴᱮᱢ ᱱᱟᱦᱟᱜ ᱱᱤᱛᱚᱜ ᱫᱚ᱾ ᱟᱨ ᱛᱮᱦᱮᱧ ᱫᱚ ᱱᱟᱦᱟᱜ ᱡᱚᱛᱚ ᱠᱤᱝᱯᱷᱤᱥᱚᱨ ᱯᱞᱮᱭᱟᱨ ᱜᱮ ᱱᱟᱦᱟᱜ ᱠᱚ ᱥᱮᱱᱚᱜ ᱠᱟᱱᱟ ᱛᱟᱵᱚᱱ᱾ ᱢᱮᱱᱫᱚ ᱱᱮᱛᱮ ᱨᱮ ᱵᱤᱡᱚᱭ ᱵᱚᱠᱚᱧ ᱢᱮᱱᱟᱭᱟ, ᱱᱩᱭ ᱦᱚᱸ ᱫᱮᱥᱤ ᱥᱤᱢ ᱞᱮᱠᱟᱭ ᱠᱩᱴᱵᱩᱨ ᱜᱚᱫ, ᱡᱟᱹᱯᱤᱫ ᱥᱟᱱᱟᱭᱮ ᱠᱟᱱᱟ᱾ ᱱᱚᱛᱮ ᱨᱮ ᱢᱮᱱᱟᱭᱟ ᱥᱩᱨᱚᱡᱽ, ᱱᱚᱛᱮ ᱨᱮ ᱞᱚᱪᱷᱢᱚᱱ ᱠᱟᱨᱢᱟᱠᱟᱨ᱾ ᱟᱨ ᱪᱮᱫ ᱟᱭᱴᱮᱢ? ᱥᱟᱫᱟ ᱟᱭᱴᱮᱢ ᱜᱮᱵᱚ ᱡᱚᱢᱮᱜᱼᱟ ᱛᱮᱦᱮᱧ ᱫᱚ᱾ ᱪᱤᱠᱮᱱ ᱧᱟᱢᱚᱜ ᱠᱟᱱᱟ᱾ ᱟᱨ ᱠᱚᱲᱟ ᱠᱚᱠᱚ ᱫᱩᱲᱩᱵ ᱩᱛᱟᱹᱨ ᱠᱟᱛᱮᱫ ᱡᱚᱢ ᱠᱚ ᱥᱴᱟᱨᱴᱤᱝ ᱟᱠᱟᱫ ᱛᱟᱵᱚᱱ᱾ ᱡᱚᱢᱟᱹᱧ, ᱡᱚᱢ ᱩᱛᱟᱹᱨᱟᱹᱧ ᱤᱧᱦᱚᱸ᱾ ᱟᱨ ᱱᱚᱜᱼᱚᱭ ᱱᱚᱝᱠᱟ ᱱᱟᱦᱟᱜ ᱧᱤᱫᱟᱹ ᱫᱟᱠᱟ ᱡᱚᱢ ᱠᱚ ᱠᱚᱲᱟ ᱠᱚ ᱪᱷᱩᱴᱟᱹᱣ ᱠᱟᱱᱟ᱾ ᱟᱨ ᱱᱚᱜᱼᱚᱭ ᱱᱚᱝᱠᱟ ᱱᱟᱦᱟᱜ ᱛᱟᱵᱚᱱ ᱱᱤᱱᱟᱹᱜ ᱜᱮ ᱠᱤᱝᱯᱷᱤᱥᱚᱨ ᱯᱞᱮᱭᱟᱨ ᱫᱚ ᱛᱟᱵᱚᱱ᱾ ᱟᱨ ᱴᱷᱤᱠ ᱜᱮᱭᱟ, ᱛᱚᱵᱮ ᱜᱟᱯᱟ ᱢᱮᱪ ᱜᱮ ᱱᱟᱦᱟᱜ ᱪᱮᱫ ᱞᱮᱠᱟᱜ ᱠᱟᱱᱟ ᱚᱱᱟ ᱢᱟ ᱚᱠᱛᱚ ᱜᱮ ᱞᱟᱹᱭᱟ᱾ ᱟᱨ ᱤᱧ ᱦᱚᱸᱧ ᱡᱚᱢ ᱩᱛᱟᱹᱨᱟ, ᱴᱟᱭᱤᱢ ᱠᱚ ᱵᱟᱝ ᱵᱤᱞᱚᱢ ᱠᱟᱛᱮᱫ, ᱵᱟᱠᱷᱟᱱ ᱦᱟᱸᱜ ᱠᱚᱲᱟ ᱠᱚᱠᱚ ᱢᱮᱱᱟ ᱵᱷᱤᱰᱤᱭᱳ ᱵᱮᱱᱟᱣ ᱜᱮᱢ ᱪᱷᱩᱴᱟᱹᱣ ᱠᱟᱱᱟ, ᱱᱚᱛᱮ ᱡᱚᱢ ᱫᱚᱢ ᱰᱷᱤᱞᱟᱹᱣ ᱟᱠᱟᱫᱼᱟ᱾ ᱵᱟᱝ, ᱫᱟᱠᱟ ᱟᱡᱟᱜ ᱤᱭᱟᱹᱜᱼᱟ ᱥᱮ? ᱢᱩᱪᱟᱹᱫ ᱴᱟᱭᱤᱢ ᱨᱮ ᱜᱷᱚᱱᱥᱭᱟᱢ ᱫᱟ ᱜᱤᱧ ᱫᱮᱠᱷᱟᱣ ᱧᱚᱜᱮᱭᱟ ᱟᱨ ᱵᱷᱤᱰᱤᱭᱳᱧ ᱢᱩᱪᱟᱹᱫ ᱩᱛᱟᱹᱨ ᱠᱟᱜᱼᱟ᱾ ᱨᱮᱸᱜᱮᱡ ᱛᱮ ᱞᱟᱡ ᱛᱟᱭ ᱜᱮᱥ ᱟᱠᱟᱱᱟ, ᱟᱹᱰᱤ ᱪᱤᱱᱛᱟᱹ ᱨᱮ ᱢᱮᱱᱟᱜᱼᱟ᱾ ᱜᱩᱡᱩᱜ ᱵᱟᱧᱪᱟᱣ ᱵᱚᱠᱚᱧ᱾ ᱦᱮᱸ? ᱥᱤᱵᱤᱞ ᱜᱮ ᱵᱩᱡᱷᱟᱹᱜ ᱠᱟᱱᱟ᱾ ᱥᱤᱵᱤᱞ ᱜᱮ? ᱨᱮᱸᱜᱮᱡ ᱡᱟᱞᱟ ᱫᱚ ᱥᱤᱵᱤᱞ ᱜᱮ ᱡᱚᱛᱚ ᱜᱮ᱾ ᱱᱚᱝᱠᱟᱧ ᱜᱮᱥ ᱟᱠᱟᱱᱟ ᱥᱮ? ᱦᱮᱸ᱾ ᱫᱟᱠᱟ ᱩᱛᱩ ᱤᱥᱤᱱᱚᱜᱼᱟ ᱚᱱᱟ ᱜᱮᱥ ᱛᱮ᱾ ᱟᱹᱰᱤ ᱢᱩᱥᱠᱤᱞ᱾ ᱟᱹᱰᱤ ᱢᱩᱥᱠᱤᱞ᱾ ᱟᱫᱚ ᱨᱩᱴᱤ ᱠᱚ ᱵᱟᱹᱧ ᱡᱚᱢᱮᱜᱼᱟ, ᱫᱟᱠᱟ ᱜᱤᱧ ᱡᱚᱢᱮᱜᱼᱟ᱾ ᱫᱟᱠᱟ ᱜᱮ, ᱨᱩᱴᱤᱢ ᱡᱚᱢ ᱠᱟᱱᱟ ᱟᱨ ᱛᱚ ᱞᱟᱡ ᱜᱮᱥᱚᱜᱼᱟ᱾ ᱦᱳᱭ᱾ ᱟᱫᱚ ᱱᱚᱜᱼᱚ ᱱᱚᱝᱠᱟ ᱵᱷᱤᱰᱤᱭᱳ ᱫᱚ ᱱᱟᱦᱟᱜ ᱤᱧ ᱢᱩᱪᱟᱹᱫ ᱠᱟᱜᱼᱟ ᱱᱤᱛᱚᱜ᱾ ᱜᱷᱚᱱᱥᱭᱟᱢ ᱫᱟ, ᱪᱮᱫ ᱞᱮᱠᱟ ᱛᱮᱦᱮᱧ ᱫᱚ ᱥᱟᱫᱟ ᱢᱮ ᱟᱭᱴᱮᱢ ᱜᱮ ᱱᱟᱦᱟᱜ ᱧᱟᱢᱚᱜ ᱠᱟᱱᱟ? ᱛᱮᱦᱮᱧ ᱫᱚ ᱜᱟᱯᱟ ᱥᱠᱩᱞ ᱜᱤᱫᱽᱨᱟᱹ ᱞᱮᱠᱟ ᱵᱚᱱ ᱧᱮᱞᱚᱜ ᱠᱟᱱ ᱫᱚ᱾ ᱦᱳᱭ᱾ ᱟᱨ ᱱᱚᱣᱟ ᱡᱟᱦᱟᱸ ᱰᱨᱮᱥ ᱞᱮ ᱧᱟᱢ ᱟᱠᱟᱫ ᱪᱮ, ᱱᱚᱣᱟ ᱫᱚ ᱜᱷᱚᱱᱥᱭᱟᱢ ᱫᱟ ᱦᱟᱜ ᱪᱚᱭᱮᱥ ᱠᱟᱱᱟ᱾ ᱪᱚᱭᱮᱥ? ᱦᱮᱸ? ᱤᱧᱟᱹᱜ ᱫᱚ ᱵᱟᱝ, ᱦᱟᱹᱱᱤ᱾ ᱚᱠᱚᱭ? ᱠᱮᱯᱴᱮᱱ᱾ ᱴᱷᱤᱠ ᱜᱮᱭᱟ, ᱛᱚᱵᱮ ᱛᱟᱵᱚᱱ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜᱼᱟ᱾ ᱟᱨ ᱜᱟᱯᱟ ᱢᱮᱪ ᱜᱮ ᱦᱟᱸᱜ ᱪᱮᱫ ᱞᱮᱠᱟᱜ ᱠᱟᱱᱟ ᱠᱟᱥᱤᱰᱤ ᱯᱷᱩᱴᱵᱚᱞ ᱴᱩᱨᱱᱟᱢᱮᱱᱴ ᱴᱟᱺᱰᱤ ᱨᱮ, ᱚᱱᱟ ᱫᱚ ᱱᱟᱦᱟᱜ ᱚᱠᱛᱚ ᱜᱮ ᱱᱟᱦᱟᱜ ᱞᱟᱹᱭᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾